ᱯᱷᱟᱭᱱᱟᱞᱤ ᱟᱯᱮ ᱴᱷᱮᱱ ᱢᱤᱫᱴᱮᱡ ᱠᱟᱹᱴᱤᱡ ᱢᱤᱱᱤ ᱵᱞᱚᱜ ᱱᱤᱭᱮ ᱞᱤᱧ ᱦᱮᱡ ᱮᱱᱟ᱾ ᱟᱨ ᱱᱩᱠᱩ ᱯᱮ ᱧᱮᱞ ᱫᱟᱲᱮ ᱠᱚ ᱠᱟᱱᱟ, ᱢᱤᱨᱩ ᱪᱮᱬᱮ ᱠᱟᱹᱴᱤᱡ ᱠᱟᱹᱴᱤᱡ ᱟᱹᱰᱤ ᱢᱚᱡᱽ ᱠᱚ ᱧᱮᱞᱚᱜᱚᱜ ᱠᱟᱱᱟ᱾ ᱟᱨ ᱫᱤᱠᱩ ᱛᱮᱫᱚ ᱠᱚ ᱢᱮᱛᱟ ᱠᱚᱣᱟ ᱴᱤᱭᱟ ᱯᱟᱠᱷᱤ, ᱦᱚᱲ ᱛᱮᱫᱚ ᱢᱤᱨᱩ ᱪᱮᱬᱮ᱾ ᱟᱨ ᱧᱮᱞ ᱫᱟᱲᱮ ᱠᱚ ᱠᱟᱱᱟ ᱯᱮ, ᱥᱮ ᱢᱚᱡᱽ ᱠᱚ ᱧᱮᱞᱚᱜ ᱠᱟᱱᱟ᱾ ᱟᱨ ᱱᱤᱭᱟᱹ ᱴᱩᱠᱩᱡ ᱯᱮ ᱡᱮᱴᱟ ᱯᱮ ᱧᱮᱞ ᱫᱟᱲᱮᱭᱟᱜ ᱠᱟᱱᱟ, ᱱᱤᱭᱟᱹ ᱴᱩᱠᱩᱡ ᱨᱮᱫᱚ ᱩᱱᱠᱩ ᱠᱚ ᱛᱟᱦᱮᱱ ᱠᱟᱱᱟ, ᱢᱤᱨᱩ ᱪᱮᱬᱮ ᱠᱚ ᱛᱟᱦᱮᱱ ᱠᱟᱱᱟ᱾ ᱟᱨ ᱤᱱᱟᱹ ᱰᱟᱵᱵᱟ ᱡᱮᱴᱟ ᱯᱮ ᱧᱮᱞ ᱮᱫᱟ ᱥᱟᱥᱟᱝ ᱜᱮ, ᱚᱱᱟ ᱰᱟᱵᱵᱟ ᱨᱮᱫᱚ ᱡᱚᱢᱟᱜ ᱠᱚ ᱛᱟᱦᱮᱱ ᱠᱟᱱ ᱛᱟᱠᱚᱣᱟ᱾ ᱟᱨ ᱟᱹᱰᱤ ᱢᱚᱡᱽ ᱠᱚ ᱧᱮᱞᱚᱜ ᱠᱟᱱᱟ᱾ ᱟᱨ ᱦᱟᱱᱮ ᱯᱮ ᱧᱮᱞ ᱫᱟᱲᱮᱭᱟᱜ ᱠᱟᱱᱟ, ᱠᱩᱠᱩ ᱡᱷᱤᱞᱟᱹᱣᱟᱜ ᱦᱚᱸ ᱢᱮᱱᱟᱜ ᱛᱟᱠᱚᱣᱟ᱾ ᱟᱨ ᱞᱟᱛᱟᱨ ᱨᱮᱫᱚ ᱢᱮᱱᱟᱭᱟ, ᱧᱮᱞ ᱠᱟᱱᱟ ᱯᱮ, ᱠᱷᱚᱨᱜᱳᱥ, ᱦᱚᱲ ᱛᱮᱫᱚ ᱠᱩᱞᱟᱹᱭ, ᱫᱤᱠᱩ ᱛᱮᱫᱚ ᱠᱷᱚᱨᱜᱳᱥ᱾ ᱟᱨ ᱛᱤᱱᱟᱹᱜ ᱢᱚᱡᱽ ᱮ ᱧᱮᱞᱚᱜ ᱠᱟᱱᱟ, ᱜᱷᱟᱥ ᱠᱚ ᱮᱢ ᱠᱟᱣᱫᱮᱭᱟ, ᱜᱷᱟᱥ ᱮ ᱡᱚᱢ ᱮᱫᱟ, ᱟᱹᱰᱤ ᱢᱚᱡᱽ ᱮ ᱧᱮᱞᱚᱜ ᱠᱟᱱᱟ᱾ ᱪᱮᱫ ᱯᱮ ᱢᱮᱱᱟ, ᱟᱞᱮ ᱥᱮᱫ ᱦᱚᱸ ᱠᱚᱭᱚᱜ ᱮᱫ ᱠᱟᱱ ᱜᱮᱭᱟ, ᱡᱚᱢ ᱦᱚᱸ ᱡᱚᱢ ᱮᱫᱟ, ᱟᱹᱰᱤ ᱢᱚᱡᱽ ᱤᱧ ᱧᱮᱞ ᱠᱮᱫᱮᱭᱟ᱾ ᱟᱨ ᱛᱟᱞᱟ ᱪᱟᱵᱤ ᱠᱟᱛᱮ ᱠᱚ ᱫᱚᱦᱚ ᱠᱟᱜ ᱠᱚᱣᱟ᱾ ᱟᱨ ᱤᱱᱟᱹ ᱟᱲᱮ ᱫᱚᱯᱮ ᱧᱮᱞ ᱫᱟᱲᱮᱭᱟᱜ ᱠᱟᱱᱟ, ᱱᱤᱭᱟᱹ ᱨᱮᱫᱚ ᱯᱷᱟᱫᱟᱨᱟᱜ ᱚᱲᱟᱜ ᱠᱟᱱᱟ, ᱱᱤᱭᱟᱹ ᱨᱮᱫᱚ ᱯᱷᱟᱫᱟᱨᱮ ᱛᱟᱦᱮᱱ ᱠᱟᱱᱟ᱾ ᱟᱫᱚ ᱚᱱᱛᱮ ᱜᱮᱞᱮ ᱦᱮᱡ ᱞᱮᱱᱟᱞᱮ, ᱰᱚᱵᱚᱜ ᱡᱚᱦᱟᱨ ᱠᱚ ᱦᱩᱭ ᱵᱟᱲᱟᱭᱮᱱᱟ᱾ ᱟᱨ ᱱᱤᱭᱟᱹ ᱫᱟᱨᱮ ᱯᱮ ᱧᱮᱞ ᱫᱟᱲᱮᱭᱟᱜ ᱠᱟᱱᱟ, ᱟᱹᱰᱤ ᱢᱚᱡᱽ ᱧᱮᱞᱚᱜ ᱠᱟᱱᱟ᱾ ᱟᱨ ᱱᱤᱭᱟᱹ ᱵᱷᱤᱛᱨᱤ ᱨᱮ ᱦᱟᱹᱱᱤ ᱯᱮ ᱧᱮᱞ ᱫᱟᱲᱮᱭᱟᱜ ᱠᱟᱱᱟ, ᱥᱤᱢ ᱚᱸᱰᱮ ᱵᱩᱨᱩᱢ ᱟᱠᱟᱱᱟᱭ᱾ ᱟᱨ